ᱢᱟᱱᱮ ᱟᱹᱰᱤ ᱢᱩᱥᱠᱤᱞ ᱞᱮᱠᱟ ᱡᱚ ᱟᱠᱟᱱᱟ᱾ ᱟᱨ ᱱᱚᱝᱠᱟ ᱦᱩᱭᱩᱜᱼᱟ ᱢᱮᱱᱛᱮ ᱤᱧ ᱦᱚᱸ ᱵᱟᱹᱧ ᱵᱟᱲᱟᱭ ᱛᱟᱦᱮᱱᱟ᱾ ᱦᱟᱭ ᱢᱮ ᱵᱟ, ᱦᱟᱭ, ᱦᱟᱭ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱢᱟ ᱵᱟ, ᱡᱚᱦᱟᱨ ᱧᱚᱜ ᱠᱚᱢ, ᱦᱟᱭ ᱧᱚᱜ ᱠᱚᱢ᱾ ᱟᱭᱳ, ᱤᱧ ᱯᱚᱴᱚᱢ ᱟᱠᱟᱱᱟ᱾ ᱵᱟᱹᱵᱩ ᱤᱡ ᱯᱚᱴᱚᱢ ᱟᱠᱟᱱᱟᱭ᱾ ᱟᱨ ᱛᱮᱦᱮᱧᱟᱜ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱪᱮᱫ ᱠᱚ ᱪᱤᱠᱟᱹᱭᱮᱫᱼᱟ ᱞᱤᱧ ᱫᱮᱠᱷᱟᱣ ᱟᱯᱮᱭᱟᱞᱤᱧ᱾ ᱟᱨ ᱴᱷᱤᱠ ᱜᱮᱭᱟ ᱛᱚᱵᱮ, ᱟᱨ ᱱᱚᱣᱟ ᱢᱟᱞᱦᱟᱱ ᱞᱟᱴᱟ ᱥᱩᱨ ᱨᱮ ᱢᱮᱱᱟᱜ ᱞᱤᱧᱟ᱾ ᱟᱨ ᱱᱚᱰᱮ ᱱᱟᱹᱲᱤ ᱵᱟᱲᱟᱜ ᱠᱟᱱᱟ ᱟᱨ ᱵᱟᱦᱟ ᱵᱟᱲᱟᱜ ᱠᱟᱱᱟ, ᱡᱚᱜ ᱠᱟᱱᱟ᱾ ᱟᱨ ᱢᱤᱫ ᱦᱟᱴ ᱯᱚᱨᱮ ᱫᱚ ᱱᱟᱦᱟᱜ ᱡᱚᱢ ᱜᱟᱱᱚᱜᱼᱟ᱾ ᱧᱮᱞ ᱫᱟᱲᱮᱭᱟᱜ ᱠᱟᱱᱟ ᱯᱮ ᱱᱚᱜᱼᱚᱭ ᱵᱟᱦᱟ ᱟᱠᱟᱱᱟ ᱱᱚᱜᱼᱚᱭ ᱛᱚᱨᱟ᱾ ᱟᱨ ᱱᱚᱛᱮ ᱨᱮᱦᱚᱸ ᱥᱚᱠᱛᱚ ᱵᱟᱦᱟ ᱟᱠᱟᱱᱟ ᱱᱚᱜᱼᱚᱭ ᱛᱚᱨᱟ᱾ ᱱᱚᱰᱮ ᱠᱚ ᱡᱚᱜ ᱠᱟᱱᱟ ᱚᱱᱟ ᱠᱚᱨᱮ ᱦᱚᱸ᱾ ᱟᱨ ᱠᱷᱟᱹᱞᱤ ᱟᱨ ᱢᱤᱫ ᱥᱚᱯᱛᱟᱦᱚ ᱠᱷᱟᱱ ᱜᱮ ᱡᱚᱢ ᱜᱟᱱᱚᱜᱼᱟ ᱱᱟᱦᱟᱜ, ᱩᱛᱩ ᱜᱟᱱᱚᱜᱼᱟ᱾ ᱟᱨ ᱢᱤᱫᱴᱟᱝ ᱜᱮᱭᱟ, ᱱᱮᱜᱼᱮ ᱱᱤᱱᱟᱹᱜ ᱜᱮ, ᱢᱤᱫᱴᱟᱝ ᱯᱷᱮᱰᱟᱛ ᱨᱮᱭᱟᱜ ᱜᱮ ᱱᱤᱱᱟᱹᱜ ᱢᱟᱨᱟᱝ ᱛᱮ ᱞᱟᱴᱟ ᱟᱠᱟᱱᱟ᱾ ᱵᱟᱦᱟ ᱢᱟ ᱵᱟᱦᱟᱜ ᱠᱟᱱᱟ, ᱡᱚᱜ ᱜᱮ ᱪᱮᱫ ᱞᱮᱠᱟ ᱥᱟᱵᱮᱜᱼᱟᱭ ᱥᱮ ᱵᱟᱝᱟ᱾ ᱯᱩᱸᱰ ᱢᱟᱞᱦᱟᱱ ᱠᱟᱱᱟ ᱱᱚᱣᱟ ᱫᱚ, ᱱᱚᱜᱼᱚᱭ ᱱᱚᱰᱮ ᱡᱚ ᱧᱚᱜ ᱟᱠᱟᱱᱟ ᱱᱚᱜᱼᱚᱭ᱾ ᱟᱨ ᱵᱟᱹᱵᱩ ᱦᱚᱜᱽᱨᱩ ᱟᱠᱟᱱᱟᱭ, ᱠᱟᱹᱡ ᱟᱹᱨᱩᱵ ᱧᱚᱜ ᱟᱹᱜᱩᱭᱮᱭᱟᱹᱧ ᱟᱨ ᱱᱟᱦᱟᱜ ᱨᱚᱯᱚᱲᱟᱵᱚ᱾ ᱮᱦᱮ, ᱪᱷᱤ, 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 ᱟᱜ ᱠᱟᱢ ᱪᱮ ᱵᱟᱝ? ᱛᱚᱵᱮ ᱟᱨ ᱟᱹᱨᱩᱵ ᱵᱟᱲᱟ ᱟᱹᱜᱩ ᱞᱮᱜᱤᱧ ᱨᱩᱢ ᱥᱮᱫ ᱠᱷᱚᱱ, ᱨᱩᱢ ᱞᱤᱧ ᱨᱩᱣᱟᱹᱲ ᱞᱮᱱ ᱜᱮ᱾ ᱟᱨ ᱱᱩᱭ ᱫᱟᱠᱟ ᱞᱤᱧ ᱡᱚᱢ ᱠᱮᱜᱼᱟ ᱥᱮ, ᱚᱱᱟ ᱠᱷᱟᱹᱛᱤᱨ ᱯᱚᱴᱚᱢ ᱩᱛᱟᱹᱨ ᱮᱱᱟᱭ᱾ ᱪᱚᱞᱚ, ᱪᱚᱞᱚ, ᱪᱚᱞᱚ᱾ ᱱᱚᱛᱮ ᱨᱮ ᱞᱩᱜᱽᱲᱤ ᱠᱚ ᱛᱟᱥᱮ ᱦᱚᱴᱚ ᱠᱮᱜᱼᱟ ᱞᱤᱧ ᱱᱤᱛᱚᱝ ᱜᱮ᱾ ᱫᱮᱞᱟ, ᱟᱨᱦᱚᱸ ᱥᱟᱵ ᱵᱟᱲᱟᱜ ᱠᱟᱱᱟ, ᱦᱟᱱᱮ ᱧᱮᱞᱮ ᱯᱮ ᱪᱤᱠᱟᱹᱜ ᱠᱟᱱᱟ᱾ ᱪᱚᱞᱚ, ᱪᱚᱞᱚ᱾ ᱴᱷᱤᱠ ᱜᱮᱭᱟ, ᱦᱟᱯᱮ ᱱᱩᱭᱤᱧ ᱟᱹᱨᱩᱵ ᱧᱚᱜ ᱠᱟᱭ ᱞᱮᱜᱮ, ᱟᱨ ᱱᱟᱦᱟᱜ ᱨᱚᱯᱚᱲᱟᱵᱚ᱾ ᱢᱚᱥᱛ ᱜᱮ ᱵᱟᱦᱟ ᱠᱟᱱᱟ, ᱧᱮᱞ ᱯᱮ ᱛᱤᱱᱟᱹᱜ ᱪᱮᱦᱨᱟ ᱧᱮᱞᱚᱜ ᱠᱟᱱᱟ᱾ ᱱᱚᱣᱟ ᱫᱚ ᱠᱟᱹᱡ ᱯᱷᱮᱲᱥᱟ ᱫᱷᱟᱨᱟ, ᱱᱚᱜᱼᱚ ᱱᱩᱭ ᱠᱟᱹᱡ ᱟᱨᱟᱜ ᱧᱚᱜᱼᱟᱭ᱾ ᱟᱫᱚ ᱵᱟᱭ ᱵᱟᱦᱟᱜ ᱠᱟᱱᱟ᱾ ᱛᱟᱡᱟ ᱧᱮᱞᱚᱜ ᱠᱟᱱᱟ ᱪᱮ ᱵᱟᱝᱟ? ᱚᱱᱟ ᱫᱚ ᱪᱮᱫ ᱫᱟᱨᱮ ᱠᱟᱱ ᱪᱚ, ᱪᱮᱫ ᱵᱟᱦᱟ ᱪᱚᱝ? ᱠᱟᱠᱲᱟ ᱧᱮᱞᱮ ᱯᱮ, ᱠᱟᱠᱲᱟ, ᱠᱟᱠᱲᱟ, ᱠᱟᱠᱲᱟ᱾ ᱦᱳ, ᱪᱮᱞᱮ ᱵᱟ? ᱪᱮᱫ ᱚᱞ ᱟᱠᱟᱱᱟ? ᱟᱨ ᱯᱟᱲ ᱫᱚ ᱛᱮᱦᱮᱧ ᱫᱚ ᱱᱚᱜᱼᱚᱭ ᱱᱚᱝᱠᱟ ᱧᱮᱞᱚᱜ ᱠᱟᱱᱟ ᱛᱟᱵᱚ᱾ ᱠᱩᱸᱫᱽᱨᱤ ᱦᱚᱸ ᱡᱷᱟᱴᱟ ᱜᱚᱫᱚᱜ ᱠᱟᱱᱟ ᱰᱷᱮᱨ ᱜᱮ᱾ ᱟᱨ ᱜᱷᱟᱸᱜᱽᱨᱟ ᱫᱟᱨᱮ ᱠᱚᱦᱚᱸ ᱱᱚᱜᱼᱚᱭ ᱢᱟᱨᱟᱝ ᱤᱫᱤᱭᱮᱱᱟ᱾ ᱟᱹᱲᱩ ᱦᱚᱸ ᱢᱟᱨᱟᱝ ᱮᱱᱟ᱾ ᱠᱷᱟᱹᱞᱤ ᱵᱟᱦᱟ ᱞᱮᱱᱠᱷᱟᱱ ᱜᱮ ᱦᱩᱭᱱᱟ, ᱵᱟᱦᱟ ᱜᱚᱫᱚᱜ ᱠᱟᱱᱟ ᱯᱟᱞᱮ ᱱᱚᱜᱼᱚᱭ ᱛᱚᱨᱟ᱾ ᱧᱮᱞᱚᱜ ᱠᱟᱱᱟ ᱱᱚᱝᱠᱟ᱾ ᱟᱹᱲᱩ ᱦᱚᱸ ᱵᱟᱦᱟᱜ ᱠᱟᱱᱟ, ᱟᱹᱲᱩ ᱵᱟᱦᱟ ᱱᱚᱜᱼᱚᱭ ᱛᱚᱨᱟ᱾ ᱚᱸᱰᱮ ᱢᱤᱫᱴᱷᱮᱱ ᱵᱟᱦᱟ ᱟᱠᱟᱱᱟ ᱟᱹᱰᱤ ᱪᱮᱦᱨᱟ᱾ ᱛᱟᱡᱟ ᱜᱮ᱾ ᱜᱷᱟᱸᱜᱽᱨᱟ ᱫᱚ ᱟᱹᱣᱨᱤ ᱵᱟᱦᱟᱜᱼᱟ᱾ ᱱᱚᱜᱼᱚᱭ ᱱᱚᱰᱮ ᱵᱤᱞᱟᱹᱛᱤ ᱯᱳᱥᱴᱤᱝ ᱟᱠᱟᱱᱟ, ᱵᱤᱞᱟᱹᱛᱤ ᱫᱟᱨᱮ ᱱᱚᱰᱮ ᱢᱮᱱᱟᱭᱟ᱾ ᱟᱨ ᱵᱟᱦᱟ ᱠᱚᱯᱤ ᱦᱚᱸ ᱫᱟᱞᱟᱭ ᱫᱟᱞᱟᱭ ᱜᱚᱫᱚᱜ ᱠᱟᱱᱟ᱾ ᱱᱚᱰᱮ ᱫᱚ ᱪᱤᱠᱟᱹᱭᱮᱱ ᱪᱚ ᱵᱷᱤᱸᱫᱟᱹᱲ ᱮᱱᱟ ᱯᱮᱸᱭᱟᱡᱽ ᱫᱟᱨᱮ᱾ ᱟᱨ ᱵᱟᱦᱟ ᱠᱚᱯᱤ ᱧᱮᱞ ᱯᱮ᱾ ᱟᱨ ᱱᱚᱝᱠᱟ ᱛᱮᱫᱚ ᱫᱟᱜ ᱫᱟᱹᱲᱟᱭ ᱥᱮ ᱫᱟᱜ ᱞᱮ ᱤᱭᱟᱹᱭᱟ, ᱚᱱᱟᱛᱮ ᱱᱚᱝᱠᱟ ᱛᱮᱫᱚ ᱯᱷᱟᱸᱠᱟ ᱜᱮᱭᱟ᱾ ᱟᱨ ᱡᱚ ᱞᱮᱱᱠᱷᱟᱱ ᱦᱟᱸᱜ ᱛᱟᱡᱟ ᱧᱮᱞᱚᱜᱼᱟ᱾ ᱯᱮᱸᱭᱟᱡᱽ ᱫᱚ, ᱨᱩᱞᱤ ᱯᱮᱸᱭᱟᱡᱽ ᱫᱚ, ᱚᱱᱟ ᱦᱚᱸ ᱢᱟᱨᱟᱝ ᱢᱟᱨᱟᱝ ᱜᱚᱫ ᱟᱠᱟᱱᱟ᱾ ᱱᱚᱣᱟ ᱦᱟᱥᱟ, ᱱᱚᱛᱮᱱᱟᱜ ᱦᱟᱥᱟ ᱟᱹᱰᱤ ᱵᱮᱥᱟ, ᱡᱟᱦᱟᱱᱟᱜ ᱜᱮ ᱡᱟᱦᱟᱸ ᱨᱮᱜᱮᱢ ᱛᱚᱯᱟ ᱜᱤᱰᱤ ᱠᱟᱜᱼᱟ, ᱦᱩᱭᱩᱜ ᱜᱮᱭᱟ᱾ ᱱᱤᱛᱚᱜ ᱫᱚ ᱨᱟᱦᱮᱲ ᱵᱟᱜᱟᱱ ᱥᱮᱫ ᱵᱚ ᱪᱟᱞᱟᱜᱼᱟ᱾ ᱨᱟᱦᱮᱲ ᱠᱚ ᱪᱮᱫ ᱞᱮᱠᱟ ᱦᱩᱭ ᱟᱠᱟᱱᱟ, ᱫᱮᱠᱷᱟᱣ ᱧᱚᱜ ᱟᱯᱮᱭᱟᱞᱤᱧ᱾ ᱠᱚᱰᱟ ᱜᱮ ᱦᱩᱭ ᱟᱠᱟᱱᱟ᱾ ᱮᱨ ᱜᱤᱰᱤ ᱞᱮᱜᱼᱟ ᱞᱮ, ᱢᱟᱱᱮ ᱮᱨ ᱜᱤᱰᱤ ᱫᱚ ᱵᱟᱝᱟ, ᱚᱱᱠᱟ ᱛᱚᱯᱟ ᱧᱚᱜ ᱞᱮᱜᱼᱟ ᱞᱮ ᱱᱟᱥᱮᱱᱟᱜ, ᱮᱱ ᱨᱮᱦᱚᱸ ᱯᱩᱨᱟᱹ ᱢᱩᱥᱠᱤᱞ ᱞᱮᱠᱟ ᱦᱩᱭ ᱟᱠᱟᱱᱟ᱾ ᱛᱤᱸᱜᱩᱱ ᱢᱮ ᱵᱟ᱾ ᱱᱚᱜᱼᱚᱭ ᱥᱮᱴᱮᱨ ᱱᱟᱞᱤᱧ ᱨᱟᱦᱮᱲ ᱵᱟᱜᱟᱱ ᱦᱚᱸ᱾ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱦᱩᱭ ᱟᱠᱟᱱᱟ ᱵᱮᱠ ᱠᱮᱢᱨᱟ ᱛᱮ᱾ ᱱᱚᱜᱼᱚᱭ ᱛᱚᱨᱟ ᱡᱚ ᱧᱮᱞ ᱯᱮ, ᱡᱚ ᱛᱮ ᱢᱟᱱᱮ ᱞᱤᱰᱩᱨ ᱩᱛᱟᱹᱨ ᱟᱠᱟᱱᱟ ᱫᱟᱨᱮ ᱠᱚ, ᱯᱩᱨᱟᱹ ᱠᱷᱟᱛᱨᱟ ᱡᱚ ᱟᱠᱟᱱᱟ᱾ ᱱᱚᱜᱼᱚᱭ ᱱᱚᱝᱠᱟ ᱛᱮ ᱯᱩᱨᱟᱹ ᱢᱮᱱᱟᱜᱼᱟ᱾ ᱢᱤᱫᱴᱮᱱ ᱱᱚᱜᱼᱚᱭ ᱠᱚ ᱢᱟᱨᱟᱝ ᱢᱟᱨᱟᱝ ᱡᱚ ᱟᱠᱟᱱᱟ᱾ ᱚᱱᱟ ᱠᱚᱨᱮ ᱦᱚᱸ ᱜᱚᱴᱟ, ᱚᱱᱟ ᱠᱚᱨᱮ ᱦᱚᱸ ᱜᱚᱴᱟ ᱡᱚ ᱟᱠᱟᱱᱟ᱾ ᱟᱨ ᱦᱟᱸᱰᱮ ᱢᱮᱱᱟᱜᱼᱟ ᱨᱟᱦᱮᱲ ᱵᱟᱜᱟᱱ᱾ ᱱᱚᱛᱮ ᱨᱮ ᱠᱟᱹᱡ, ᱱᱚᱛᱮ ᱨᱮ ᱠᱟᱹᱡ᱾ ᱞᱤᱰᱩᱨ ᱩᱛᱟᱹᱨ ᱟᱠᱟᱱᱟ ᱫᱟᱨᱮ ᱠᱚ᱾ ᱟᱹᱰᱤ ᱢᱩᱥᱠᱤᱞ ᱞᱮᱠᱟ ᱡᱚ ᱟᱠᱟᱱᱟ᱾ ᱟᱨ ᱱᱚᱝᱠᱟ ᱦᱩᱭᱩᱜᱼᱟ ᱢᱮᱱᱛᱮ ᱤᱧ ᱦᱚᱸ ᱵᱟᱹᱧ ᱵᱟᱲᱟᱭ ᱛᱟᱦᱮᱱᱟ᱾ ᱱᱚᱣᱟ ᱫᱚ ᱡᱟᱦᱟᱸᱭ ᱜᱮ ᱥᱟᱯᱷᱟ ᱠᱟᱛᱮᱢ ᱪᱟᱥ ᱡᱚᱝᱟ, ᱡᱟᱦᱟᱸᱭ ᱪᱟᱥᱟᱭ ᱩᱱᱤᱭᱟᱜ᱾ ᱟᱨ ᱱᱚᱰᱮ ᱦᱚᱸ ᱥᱚᱠᱛᱚ ᱦᱩᱭ ᱟᱠᱟᱱᱟ ᱱᱚᱣᱟ ᱯᱟᱥᱴᱟ ᱨᱮᱦᱚᱸ᱾ ᱧᱮᱞ ᱯᱮ, ᱯᱩᱨᱟᱹ ᱢᱩᱥᱠᱤᱞ ᱞᱮᱠᱟ ᱞᱤᱰᱩᱨ ᱩᱛᱟᱹᱨ ᱟᱠᱟᱱᱟ ᱡᱚᱛᱚ ᱫᱟᱨᱮ᱾ ᱱᱚᱜᱼᱚᱭ ᱯᱩᱨᱟᱹ ᱡᱚ ᱟᱠᱟᱱᱟ᱾ ᱱᱚᱣᱟ ᱫᱚ ᱞᱤᱰᱩᱨ ᱛᱮ ᱱᱚᱝᱠᱟ ᱧᱮᱞᱚᱜ ᱠᱟᱱᱟ, ᱟᱨ ᱞᱟᱛᱟᱨ ᱫᱚ ᱱᱚᱜᱼᱚᱭ᱾ ᱮ ᱵᱟ, ᱟᱞᱚ ᱦᱤᱡᱩᱜ ᱟᱢ ᱦᱳᱭ᱾ ᱱᱚᱰᱮ ᱢᱤᱫᱴᱟᱝ ᱠᱚᱸᱰᱷᱟᱭ ᱡᱚ ᱟᱠᱟᱱᱟ᱾ ᱱᱚᱜᱼᱚᱭ ᱛᱟᱨᱟ ᱞᱟᱴᱟ ᱨᱮ ᱱᱚᱜᱼᱚᱭ ᱱᱚᱝᱠᱟ ᱫᱟᱨᱮ ᱫᱚ ᱢᱮᱱᱟᱜᱼᱟ, ᱨᱟᱦᱮᱲ ᱫᱟᱨᱮ ᱫᱚ᱾ ᱟᱨ ᱡᱚᱛᱚ ᱤᱭᱟᱹ ᱞᱤᱰᱩᱨ ᱥᱟᱭ ᱟᱠᱟᱱᱟ ᱦᱟᱸᱜ᱾ ᱦᱟᱱᱛᱮᱱᱟᱜ ᱠᱚᱦᱚᱸ ᱦᱟᱱᱟ ᱯᱟᱥᱴᱟ ᱞᱤᱰᱩᱨ ᱟᱠᱟᱱᱟ, ᱟᱨ ᱱᱚᱛᱮᱱᱟᱜ ᱠᱚᱦᱚᱸ ᱱᱚᱣᱟ ᱯᱟᱥᱴᱟ ᱞᱤᱰᱩᱨ ᱟᱠᱟᱱᱟ᱾ ᱠᱚᱰᱟ ᱡᱚ ᱟᱠᱟᱱᱟ᱾ ᱵᱟᱹᱵᱩ ᱫᱚ ᱦᱟᱱᱛᱮ ᱨᱮ ᱵᱟᱹᱜᱤ ᱟᱠᱟᱫᱮᱭᱟᱹᱧ ᱟᱨ ᱤᱧ ᱫᱚ ᱱᱚᱣᱟ ᱫᱮᱠᱷᱟᱣ ᱟᱯᱮ ᱠᱟᱹᱱᱟᱹᱧ᱾ ᱱᱚᱜᱼᱚᱭ ᱱᱚᱝᱠᱟ ᱡᱚ ᱵᱟᱲᱟ ᱟᱠᱟᱱᱟ᱾ ᱪᱮᱫ ᱪᱚ ᱢᱮᱱᱟᱜᱼᱟ ᱥᱚᱠᱛᱚ, ᱡᱟᱸᱜᱟ ᱠᱚᱨᱮ ᱵᱟᱡᱟᱣ ᱞᱮᱱᱠᱷᱟᱱ ᱵᱟᱝ ᱵᱟᱫ ᱠᱟᱱᱟ᱾ ᱮᱛᱠᱟ ᱠᱚ, ᱮᱛᱠᱟ ᱫᱚ ᱵᱟᱝ, ᱪᱮᱫ ᱪᱚ ᱠᱚ ᱢᱮᱱᱟᱜᱼᱟ᱾ ᱵᱟᱹᱵᱩ, ᱦᱟᱭ ᱢᱮ ᱵᱟ, ᱦᱟᱭ, ᱦᱟᱭ᱾ ᱟᱨ ᱥᱩᱭᱛᱟᱹᱢ ᱪᱟᱵᱟ ᱤᱫᱤ ᱜᱚᱫᱚᱜ ᱠᱟᱱᱟ ᱠᱚ, ᱠᱚᱢ ᱠᱚᱢ ᱢᱮᱱᱟᱜ ᱠᱚᱣᱟ᱾ ᱵᱟᱹᱵᱩ ᱵᱟᱭ ᱧᱮᱞ ᱧᱟᱢ ᱟᱠᱟᱫ ᱠᱚᱣᱟ, ᱵᱟᱠᱷᱟᱱ ᱮ ᱢᱟᱢ ᱢᱟᱢᱚᱜᱼᱟ ᱦᱩᱱᱟᱹᱝ᱾ ᱫᱮᱡ ᱦᱚᱸ ᱵᱟᱹᱧ ᱵᱷᱚᱨᱥᱟᱭᱮᱜᱼᱟ᱾ ᱵᱟᱫᱲᱟ ᱠᱚ ᱡᱚᱢ ᱟᱠᱟᱫ ᱠᱚᱣᱟ᱾ ᱵᱟᱠᱚ ᱧᱮᱞᱚᱜ ᱠᱟᱱᱟ᱾ ᱚᱸᱰᱮ ᱢᱤᱫᱴᱟᱝ ᱢᱮᱱᱟᱭᱟ, ᱩᱱᱤ ᱛᱚᱨᱟ᱾ ᱮᱱᱮ ᱢᱟ ᱵᱟᱭ ᱵᱤᱞᱤ ᱜᱚᱫ ᱟᱠᱟᱱᱟ᱾ ᱵᱟᱹᱵᱩ ᱡᱚᱢᱮᱜᱼᱟ, ᱧᱮᱞᱮ ᱯᱮ ᱞᱟᱦᱮᱨ᱾ ᱦᱟᱭ᱾ ᱫᱮᱡᱚᱜ ᱟᱹᱧ ᱪᱮ ᱵᱟ ᱫᱟᱨᱮ? ᱱᱟᱞᱮ ᱤᱧ ᱫᱚ ᱫᱟᱨᱮ ᱪᱮᱛᱟᱱ ᱨᱮ ᱟᱨ ᱵᱟᱹᱵᱩ ᱫᱚ ᱞᱟᱛᱟᱨ ᱨᱮ ᱢᱮᱱᱟᱭᱟ᱾ ᱟᱨ ᱡᱚᱢ ᱥᱟᱱᱟ ᱩᱛᱟᱹᱨ ᱠᱟᱱᱟ᱾ ᱠᱚᱭᱚᱜ ᱜᱮᱜᱼᱟᱭ ᱪᱮᱛᱟᱱ ᱥᱮᱫ ᱜᱮ᱾ ᱧᱮᱞᱮ ᱯᱮ ᱵᱟᱹᱵᱩ ᱪᱮᱫ ᱮ ᱪᱤᱠᱟᱹᱭᱟ᱾ ᱵᱟᱯᱟ, ᱦᱚᱯᱚᱱ᱾ ᱦᱟᱭ᱾ ᱦᱟᱭ ᱢᱮ ᱵᱟ᱾ ᱦᱟᱭ᱾ ᱦᱮᱸ, ᱚᱱᱛᱮ ᱟᱞᱚ ᱪᱟᱞᱟᱜ ᱢᱮ ᱦᱚᱸ᱾ ᱟᱯᱮ ᱢᱟᱢ᱾ ᱟᱹᱰᱤ ᱫᱤᱱ, ᱟᱹᱰᱤ ᱫᱤᱱ ᱫᱚ ᱵᱟᱹᱧ ᱫᱮᱡ ᱞᱮᱱᱟ᱾ ᱱᱚᱰᱮ ᱦᱮᱡ ᱠᱟᱛᱮᱱ ᱜᱮ ᱱᱚᱣᱟ ᱥᱩᱭᱛᱟᱹᱢ ᱫᱟᱨᱮᱧ ᱯᱚᱥᱲᱟ ᱧᱚᱜ ᱟᱠᱟᱫᱼᱟ, ᱫᱮᱡ ᱧᱚᱜ ᱟᱠᱟᱱᱟᱹᱧ᱾ ᱟᱫᱚ ᱛᱤᱭᱳᱜ ᱧᱚᱜ ᱞᱮᱠᱚ ᱜᱤᱧ, ᱟᱨ ᱛᱤᱱᱟᱹᱜ ᱜᱟᱱ ᱱᱟᱜ ᱤᱧ ᱛᱤᱭᱳᱜ ᱜᱮᱫ ᱠᱚᱣᱟ, ᱵᱤᱞᱤ ᱠᱚ ᱪᱮ ᱵᱮᱨᱮᱞ ᱠᱚ ᱫᱮᱠᱷᱟᱣ ᱯᱮᱭᱟᱹᱧ ᱱᱟᱜ᱾ ᱮᱱᱠᱷᱟᱱ ᱢᱤᱫᱴᱟᱜ ᱛᱤ ᱛᱮ ᱫᱟᱨᱮ ᱫᱮᱡ ᱠᱟᱛᱮᱱ ᱫᱚ ᱟᱹᱪᱟᱹᱲᱤ ᱫᱚ ᱵᱟᱭ ᱵᱩᱜᱤᱭᱟ, ᱧᱩᱨᱩᱜ ᱟᱹᱧ ᱯᱷᱚᱜ᱾ ᱫᱟᱨᱮ ᱫᱮᱡ ᱛᱮᱦᱚᱸ ᱞᱟᱸᱜᱟ ᱢᱮᱱᱛᱮ ᱤᱧ ᱫᱚ ᱵᱟᱹᱧ ᱵᱟᱲᱟᱭᱟ᱾ ᱞᱟᱸᱜᱟᱭᱮᱱᱟᱹᱧ, ᱵᱮᱥ ᱵᱟᱹᱧ ᱥᱟᱦᱮᱫ ᱩᱛᱟᱹᱨ ᱠᱮᱫᱼᱟ᱾ ᱟᱨ ᱵᱟᱹᱵᱩᱧ ᱧᱩᱨ ᱟᱠᱟᱫᱮᱭᱟ, ᱛᱤᱭᱳᱜ ᱠᱮᱫ ᱠᱚᱣᱟᱹᱧ ᱯᱩᱱᱭᱟᱹ ᱜᱟᱱ, ᱢᱚᱬᱮ ᱜᱚᱴᱟᱝ ᱜᱟᱱ᱾ ᱨᱟᱹᱥᱠᱟᱹᱜ ᱠᱟᱱᱟᱭ, ᱧᱮᱞᱮ ᱯᱮ᱾ ᱩᱠᱩᱞᱤᱡ ᱢᱟᱢ? ᱢᱟᱢ ᱫᱮᱠᱷᱟᱭ ᱢᱮ ᱪᱮ ᱵᱟᱝ? ᱱᱚᱢ ᱢᱮ, ᱱᱚᱢ ᱢᱮ, ᱱᱚᱢ ᱢᱮ᱾ ᱨᱟᱹᱥᱠᱟᱹ ᱛᱮ᱾ ᱟᱨ ᱥᱚᱠᱛᱚ᱾ ᱵᱮᱥ ᱵᱮᱥ ᱠᱚᱫᱚ ᱡᱚᱛᱚ ᱥᱟᱨᱜᱟ ᱠᱚ ᱡᱚᱢ ᱪᱟᱵᱟ ᱟᱠᱟᱫ ᱠᱚᱣᱟ᱾ ᱯᱩᱨᱟᱹ ᱵᱤᱞᱤ ᱵᱤᱞᱤ ᱠᱚᱜ ᱜᱮᱠᱚ ᱡᱚᱢ ᱪᱟᱵᱟ ᱟᱠᱟᱫ ᱠᱚᱣᱟ᱾ ᱵᱚᱛᱚᱨᱚᱜ ᱠᱟᱹᱱᱟᱹᱧ, ᱛᱷᱟᱨ ᱛᱷᱟᱨᱟᱜ ᱠᱟᱹᱱᱟᱹᱧ ᱥᱚᱠᱛᱚ᱾ ᱟᱬᱜᱚ ᱞᱮᱱ ᱜᱤᱧ, ᱤᱱᱟᱹᱜ ᱜᱮᱞᱤᱧ ᱡᱚᱢ ᱠᱚᱣᱟ᱾ ᱪᱮᱦᱨᱟ ᱪᱮᱦᱨᱟ ᱠᱚᱜ ᱠᱚ ᱡᱚᱢ ᱪᱟᱵᱟ ᱟᱠᱟᱫ ᱠᱚᱣᱟ ᱡᱚᱛᱚ᱾ ᱟᱨ ᱨᱩᱢ ᱛᱮ ᱦᱮᱡ ᱨᱩᱣᱟᱹᱲ ᱮᱱᱟᱞᱤᱧ, ᱟᱨ ᱛᱤᱱᱟᱹᱜ ᱜᱟᱱ ᱞᱤᱧ ᱛᱤᱭᱳᱜ ᱟᱠᱟᱫ ᱠᱚᱣᱟ ᱫᱮᱠᱷᱟᱣ ᱟᱯᱮ ᱠᱟᱱᱟᱞᱤᱧ᱾ ᱮᱠ, ᱫᱩᱭ, ᱛᱤᱱ᱾ ᱱᱚᱛᱮ ᱫᱚ ᱥᱟᱨᱜᱟ ᱠᱚ ᱡᱚᱢ ᱞᱮᱫᱮᱭᱟ, ᱚᱱᱟᱛᱮ ᱜᱮᱫ ᱜᱤᱰᱤ ᱠᱟᱫᱮᱭᱟᱹᱧ᱾ ᱟᱨ ᱢᱤᱫᱴᱟᱝ ᱫᱚ ᱱᱚᱜᱼᱚᱭ ᱱᱚᱝᱠᱟ ᱵᱟᱹᱵᱩ ᱜᱮᱫ ᱟᱫᱮᱭᱟᱹᱧ᱾ ᱛᱤᱱᱟᱹᱜ ᱴᱤ ᱦᱩᱭᱱᱟ ᱠᱚ ᱪᱟ? ᱯᱟᱸᱪᱴᱤ᱾ ᱯᱟᱸᱪᱴᱤ ᱞᱤᱧ ᱜᱚᱫ ᱞᱮᱫ ᱠᱚᱣᱟ᱾ ᱥᱚᱠᱛᱚ ᱠᱚ ᱦᱮᱲᱮᱢ ᱠᱚᱣᱟ᱾ ᱥᱚᱠᱛᱚ ᱠᱚ ᱦᱮᱲᱮᱢᱟ ᱱᱚᱰᱮ ᱨᱮᱱ ᱥᱩᱭᱛᱟ᱾ ᱢᱟᱨᱟᱝ ᱢᱟᱨᱟᱝ ᱜᱮᱭᱟ ᱠᱚ ᱟᱨ᱾ ᱴᱷᱤᱠ ᱜᱮᱭᱟ, ᱛᱚᱵᱮ ᱚᱱᱮ ᱚᱱᱠᱟ ᱠᱟᱛᱷᱟ᱾ ᱟᱨ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ, ᱞᱟᱹᱭ ᱯᱮ᱾ ᱟᱨ ᱵᱮᱥ ᱯᱮ ᱵᱩᱡᱷᱟᱹᱣᱮᱫ ᱠᱷᱟᱱ ᱫᱚ ᱞᱟᱭᱤᱠ ᱠᱟᱜ ᱯᱮ᱾ ᱟᱨ ᱚᱠᱚᱭ ᱠᱚ ᱪᱮᱱᱮᱞ ᱠᱚᱨᱮ ᱯᱮ ᱱᱟᱣᱟ ᱜᱮᱭᱟ, ᱥᱟᱵᱥᱠᱨᱟᱭᱤᱵ ᱧᱚᱜ ᱠᱟᱜ ᱯᱮ᱾ ᱟᱨ ᱟᱯᱮᱭᱟᱜ ᱥᱟᱯᱳᱨᱴ ᱛᱮ ᱟᱹᱰᱤ ᱜᱟᱱᱤᱧ ᱢᱟᱲᱟᱝ, ᱢᱟᱱᱮ ᱟᱹᱰᱤ ᱜᱟᱱ ᱠᱚ ᱰᱷᱮᱨ ᱟᱠᱟᱱᱟ ᱥᱟᱵᱥᱠᱨᱟᱭᱵᱟᱨ ᱦᱚᱸ᱾ ᱟᱨᱦᱚᱸ ᱡᱮᱢᱛᱤ ᱥᱟᱯᱳᱨᱴ ᱤᱢᱟᱹᱧ ᱯᱮ, ᱤᱢᱟᱹᱧᱟᱯᱮ ᱢᱮᱱᱛᱮ ᱤᱧ ᱟᱥᱟᱭᱮᱫᱼᱟ᱾ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ ᱜᱮ ᱟᱨ ᱴᱟᱴᱟ, ᱵᱟᱭ ᱵᱟᱭ᱾